ᱱᱩᱭ ᱜᱤᱫᱽᱨᱟᱹ ᱪᱤᱠᱟᱹᱭᱮᱫᱼᱟᱭ? ᱦᱩᱭᱱᱟ? ᱵᱟᱰᱟᱭ ᱜᱮ ᱩᱱᱤ ᱟᱨ ᱢᱤᱫ ᱡᱟᱭᱜᱟ ᱪᱟᱞᱟᱜ ᱟᱭ ᱱᱟ᱾ ᱵᱩᱡᱷᱟᱹᱣ ᱧᱟᱢ ᱠᱟᱹᱧ᱾ ᱟᱨ ᱢᱤᱫᱴᱮᱱ? ᱟᱭ, ᱵᱟᱰᱟᱭ ᱜᱮ ᱩᱱᱤ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱱᱤᱛᱚᱜ ᱤᱧ ᱵᱮᱨᱮᱫ ᱦᱩᱭᱱᱟᱹᱧ᱾ ᱱᱤᱛᱚᱜ ᱫᱚ ᱵᱟᱡᱟᱜ ᱠᱟᱱᱟ, ᱡᱟᱹᱥᱛᱤ ᱫᱚ ᱵᱟᱝ, 8ᱴᱟ ᱵᱟᱡᱟᱜ ᱠᱟᱱᱟ᱾ ᱤᱧ ᱛᱩᱯᱩ ᱯᱷᱟᱨᱪᱟ ᱠᱟᱛᱮ, ᱯᱩᱨᱟᱹ ᱨᱮᱰᱤ ᱯᱷᱟᱨᱪᱟ ᱠᱟᱛᱮ ᱢᱮᱱᱟᱹᱧ᱾ ᱛᱮᱦᱮᱧ ᱫᱚ ᱢᱤᱫᱴᱟᱝ ᱯᱞᱮᱱ ᱢᱮᱱᱟᱜᱼᱟ ᱵᱟᱦᱟᱨ ᱥᱮᱱ ᱪᱟᱞᱟᱣ ᱨᱮᱱᱟᱜ, ᱛᱚ ᱚᱱᱟ ᱠᱷᱟᱹᱛᱤᱨ ᱯᱩᱨᱟᱹ ᱨᱮᱰᱤ ᱠᱟᱛᱮ ᱢᱮᱱᱟᱹᱧ᱾ ᱟᱨ ᱩᱱᱤ ᱥᱳᱱᱟ ᱪᱤᱠᱟᱹᱭᱮᱫᱼᱟᱭ, ᱚᱱᱟᱜᱮ ᱫᱮᱠᱷᱟᱣ ᱟᱯᱮᱭᱟᱹᱧ᱾ ᱦᱚᱞᱟ ᱢᱮᱛᱟ ᱞᱮᱫᱤᱧ, ᱦᱚᱞᱟ ᱟᱯᱮ ᱧᱮᱞ ᱟᱠᱟᱫ ᱯᱮ ᱛᱟᱞᱮ ᱯᱚᱠᱚᱲᱤ ᱵᱮᱱᱟᱣ ᱞᱮᱭᱟᱹᱧ᱾ ᱛᱚ ᱦᱚᱞᱟ ᱫᱚ ᱵᱟᱞᱮ ᱡᱚᱢ ᱞᱮᱭᱟ ᱞᱮ, ᱠᱟᱨᱚᱱ ᱚᱱᱟ ᱞᱚᱞᱚ ᱞᱚᱞᱚ ᱡᱚᱢ ᱞᱮᱠᱷᱟᱱ ᱠᱟᱹᱴᱤᱡ ᱛᱤᱛᱳ ᱛᱤᱛᱳ ᱫᱷᱟᱨᱟ ᱵᱩᱡᱷᱟᱹᱜ ᱜᱮᱭᱟ, ᱚᱱᱟ ᱠᱷᱟᱹᱛᱤᱨ ᱵᱟᱝ ᱮᱢᱟᱭ ᱠᱟᱱ ᱛᱟᱦᱮᱱᱤᱧ᱾ ᱟᱫᱚ ᱢᱮᱛᱟ ᱠᱮᱫᱤᱧ, "ᱴᱷᱤᱠ ᱜᱮᱭᱟ, ᱛᱮᱦᱮᱧ ᱡᱟᱹᱯᱤᱫ ᱢᱮ, ᱜᱟᱯᱟ ᱥᱮᱛᱟᱜ ᱨᱮ ᱮᱢᱟᱢᱟᱹᱧ ᱱᱟᱦᱟᱜ᱾" ᱩᱱᱤ ᱥᱮᱛᱟᱜ ᱨᱮᱜᱮ ᱵᱮᱨᱮᱫ ᱠᱟᱛᱮ ᱚᱱᱟ ᱟᱹᱜᱩ ᱦᱩᱭ ᱠᱟᱭ, ᱪᱩᱯ, ᱢᱟᱱᱮ ᱫᱚᱦᱚ ᱞᱮᱧ ᱢᱤᱫᱴᱮᱱ ᱡᱟᱭᱜᱟ ᱨᱮ, ᱚᱱᱟ ᱟᱹᱜᱩ ᱠᱟᱛᱮ ᱩᱱᱤ ᱡᱚᱢ ᱪᱷᱩᱴᱟᱹᱣ ᱠᱟᱱᱟᱭ᱾ ᱦᱟᱯᱮ ᱫᱮᱠᱷᱟᱭ ᱯᱮᱭᱟᱹᱧ᱾ ᱪᱮᱫ ᱦᱩᱭᱩᱜ ᱠᱟᱱᱟ ᱚᱱᱟ ᱫᱚ? ᱪᱮᱫ? ᱥᱚᱛᱛᱤ ᱜᱤᱫᱽᱨᱟᱹ, ᱯᱩᱨᱟᱹ ᱜᱤᱫᱽᱨᱟᱹ ᱞᱮᱠᱟ᱾ ᱥᱮᱛᱟᱜ ᱨᱮ ᱵᱮᱨᱮᱫ ᱠᱟᱛᱮ ᱜᱮ ᱯᱩᱨᱟᱹ ᱟᱹᱜᱩ ᱠᱟᱜ, ᱢᱟᱱᱮ ᱢᱤᱫ ᱫᱤᱱ ᱛᱟᱺᱜᱤ ᱦᱚᱪᱚ ᱠᱟᱫᱮᱭᱟᱹᱧ, ᱛᱚ ᱛᱤᱱᱟᱹᱜ ᱠᱚᱥᱴᱚ ᱛᱮ ᱛᱟᱺᱜᱤ ᱠᱮᱜᱼᱟᱭ ᱢᱚᱱᱮ ᱦᱚᱭ, ᱥᱮᱛᱟᱜ ᱥᱮᱛᱟᱜ ᱵᱮᱨᱮᱫ ᱠᱟᱛᱮ ᱜᱮ ᱚᱱᱟ ᱟᱹᱜᱩ ᱡᱚᱝ ᱠᱟᱱᱟᱭ᱾ ᱵᱟᱹᱴᱤ ᱨᱮ ᱡᱚᱢ ᱢᱮ, ᱵᱟᱝᱟ, ᱚᱱᱟ ᱯᱩᱨᱟᱹ ᱜᱮ ᱟᱹᱜᱩ ᱡᱚᱝ ᱠᱟᱱᱟᱭ᱾ ᱱᱚᱣᱟ ᱤᱧ ᱞᱟᱹᱜᱤᱫ ᱜᱮᱥᱮ? ᱟᱢ ᱞᱟᱹᱜᱤᱫ ᱜᱮ, ᱩᱱᱟᱹᱜ ᱡᱟᱹᱥᱛᱤ ᱵᱟᱠᱚ ᱡᱚᱢᱟ ᱠᱚ ᱢᱤᱫ ᱥᱟᱶᱛᱮ᱾ ᱚᱠᱚᱭ ᱞᱟᱹᱭ ᱠᱮᱜᱼᱟ ᱤᱧ ᱡᱟᱹᱥᱛᱤ ᱡᱚᱢ ᱤᱧ? ᱟᱪᱪᱷᱟ᱾ ᱡᱟᱥᱴ 50ᱴᱤ ᱡᱚᱢᱟ ᱠᱤᱱ᱾ 50ᱴᱤ ᱡᱚᱢ ᱦᱩᱭ ᱠᱮᱜᱼᱟᱢ? ᱪᱮᱠᱟ ᱵᱩᱡᱷᱟᱹᱜᱼᱟ? ᱱᱤᱛᱚᱜ ᱫᱚ ᱵᱟᱭ ᱨᱚᱲᱟ᱾ ᱦᱮᱸ? ᱧᱤᱫᱟᱹᱧ ᱛᱟᱦᱮᱸ᱾ ᱫᱮ, ᱤᱧ ᱠᱟᱹᱴᱤᱡ ᱢᱤᱫᱴᱟᱝ᱾ ᱫᱚᱢᱮ ᱜᱮ ᱥᱤᱵᱤᱞᱟ᱾ ᱥᱤᱨᱤᱭᱟᱥᱞᱤ, ᱟᱯᱮ ᱦᱚᱸ ᱢᱤᱫ ᱡᱟᱭᱜᱟ ᱴᱨᱟᱭ ᱯᱮ᱾ ᱡᱩᱫᱤ ᱡᱚᱢ ᱟᱠᱟᱫ ᱯᱮ ᱢᱟ ᱵᱟᱲᱟᱭ ᱜᱮᱭᱟ ᱯᱮ ᱪᱮᱫᱠᱟ ᱥᱤᱵᱤᱞ ᱜᱮᱭᱟ᱾ ᱚᱠᱚᱭ ᱠᱚ ᱡᱩᱫᱤ ᱵᱟᱯᱮ ᱡᱚᱢ ᱟᱠᱟᱫ ᱯᱮ, ᱛᱟᱞᱮ ᱯᱤᱴᱷᱟᱹ ᱱᱤᱛᱚᱜ ᱥᱤᱡᱤᱱ, ᱱᱤᱛᱚᱜ ᱢᱟᱱᱮ ᱛᱟᱞᱮ ᱧᱩᱨᱩᱜ ᱜᱮᱭᱟ, ᱢᱟᱱᱮ ᱧᱟᱢᱚᱜ ᱜᱮᱭᱟ᱾ ᱛᱚ ᱯᱩᱨᱟᱹ ᱟᱯᱮᱭᱟᱜ ᱦᱤᱥᱟᱹᱵ ᱛᱮᱦᱚᱸ ᱵᱮᱱᱟᱣ ᱯᱮ, ᱠᱤᱱᱛᱩ ᱡᱚᱢ ᱯᱮ᱾ ᱢᱟᱱᱮ ᱥᱚᱫᱟ ᱵᱮᱲᱮ ᱱᱚᱣᱟ ᱠᱚ ᱵᱟᱠᱚ ᱧᱟᱢ, ᱢᱟᱱᱮ ᱵᱟᱝ ᱧᱟᱢᱚᱜ ᱜᱮᱭᱟ᱾ ᱱᱚᱣᱟ ᱫᱚ ᱥᱤᱡᱤᱱᱟᱞ, ᱢᱟᱱᱮ ᱪᱮᱫ ᱞᱟᱹᱭ ᱜᱮᱭᱟ ᱠᱚ, ᱥᱤᱡᱤᱱ ᱦᱤᱥᱟᱹᱵ ᱛᱮ ᱧᱟᱢᱚᱜ ᱜᱮᱭᱟ᱾ ᱛᱚ ᱤᱧ ᱢᱟ ᱵᱚᱫᱷᱮ ᱥᱮᱫᱟᱭ ᱨᱮ ᱡᱚᱢ ᱞᱮᱜ ᱤᱧ, ᱡᱮᱛᱮ ᱵᱮᱲᱟ ᱟᱭᱳ ᱴᱷᱮᱱ, ᱢᱟᱱᱮ ᱪᱮᱫ ᱞᱟᱹᱭ ᱜᱮᱭᱟ ᱠᱚ, ᱟᱭᱳ ᱡᱮᱛᱮ ᱵᱮᱲᱟ ᱵᱮᱱᱟᱣ ᱠᱟᱛᱮ ᱮᱢᱟᱹᱧ ᱠᱟᱱ ᱛᱟᱦᱮᱸᱱᱟᱭ᱾ ᱟᱨ ᱱᱮᱛᱟᱨ ᱫᱤᱱ ᱢᱟ ᱟᱭᱳ ᱢᱟ ᱦᱚᱲᱢᱚ ᱤᱫᱤᱭᱮᱱᱟ, ᱢᱟᱱᱮ ᱵᱚᱭᱚᱥ ᱤᱫᱤᱭᱮᱱᱟ, ᱟᱨ ᱤᱧ ᱢᱟ ᱵᱟᱦᱨᱮ ᱛᱟᱦᱮᱱ ᱜᱤᱧ, ᱵᱟᱝ ᱧᱟᱢᱮᱫ ᱛᱟᱦᱮᱱ᱾ ᱟᱹᱰᱤ ᱫᱤᱱ ᱯᱚᱨᱮ ᱪᱟᱞᱟᱣᱮᱱ ᱥᱮᱨᱢᱟ ᱨᱮ ᱡᱚᱢ ᱞᱤᱧ, ᱚᱱᱟ ᱫᱚ ᱥᱮᱠᱮᱱᱰ ᱴᱟᱭᱤᱢ, ᱢᱟᱱᱮ ᱵᱟᱨ ᱥᱮᱨᱢᱟ ᱠᱚᱱᱴᱤᱱᱤᱭᱩ᱾ ᱞᱚᱜᱚᱱ ᱞᱚᱜᱚᱱ ᱡᱚᱢ ᱦᱚᱫ ᱢᱮ, ᱪᱟᱞᱟᱜ ᱟᱞᱟᱝ ᱢᱟᱨᱠᱮᱴ ᱥᱮᱱ᱾ ᱤᱧ ᱫᱚ ᱯᱩᱨᱟᱹ ᱨᱮᱰᱤ᱾ ᱦᱮᱡ ᱠᱟᱛᱮ ᱟᱵᱟᱨ ᱡᱚᱢᱟᱢ ᱱᱟᱜ᱾ ᱤᱱᱟᱹᱜᱮ᱾ ᱪᱚᱞᱚ, ᱤᱧ ᱫᱚ ᱨᱮᱰᱤ ᱦᱩᱭ ᱠᱟᱹᱱᱟᱹᱧ, ᱟᱢ ᱫᱚ ᱨᱮᱰᱤ ᱠᱟᱱᱟᱢ ᱛᱚ? ᱞᱟᱡ ᱫᱚ ᱵᱷᱤᱛᱤᱨ ᱥᱟᱢᱵᱟ ᱠᱮᱫ ᱛᱟᱭᱟ᱾ ᱟᱨᱮ, ᱯᱷᱤᱴ ᱜᱤᱧ᱾ ᱚᱨᱤᱡᱤᱱᱟᱞ ᱫᱮᱠᱷᱟᱣ ᱢᱮ᱾ ᱱᱚᱣᱟ ᱫᱚ ᱪᱮᱫ ᱞᱟᱹᱭ ᱜᱮᱭᱟ ᱠᱚ? ᱠᱩᱲᱤ ᱠᱚ ᱵᱟᱠᱚ ᱯᱚᱴᱟᱜ ᱢᱟ ᱠᱚ ᱡᱟᱹᱱᱤᱡ ᱪᱚ᱾ ᱦᱮᱸ, ᱚᱠᱚᱭ ᱯᱮᱴᱩ ᱦᱟᱲᱟᱢ᱾ ᱱᱚᱝᱠᱟ ᱫᱚ, ᱱᱚᱣᱟ ᱫᱚ ᱚᱨᱤᱡᱤᱱᱟᱞ᱾ ᱫᱟᱢ ᱞᱟᱹᱜᱤᱫ᱾ ᱟᱪᱪᱷᱟ᱾ ᱱᱚᱣᱟ ᱫᱚ ᱡᱚᱛᱚ ᱞᱟᱹᱜᱤᱫ᱾ ᱤᱱᱟᱹᱜ ᱜᱮᱥᱮ, ᱦᱮᱡ ᱠᱟᱛᱮ ᱟᱵᱟᱨ ᱡᱚᱢᱟᱢ ᱛᱚ? ᱧᱮᱞᱮᱫ ᱟᱢ ᱵᱟᱝ? ᱱᱚᱣᱟ ᱠᱚ ᱦᱮᱡ ᱠᱟᱛᱮ ᱥᱟᱯᱷᱟ ᱦᱩᱭᱩᱜ ᱛᱤᱧᱟᱹ, ᱟᱹᱰᱤ ᱜᱟᱱ ᱡᱚᱢᱟ ᱠᱟᱱᱟ᱾ ᱱᱩᱭ ᱜᱤᱫᱽᱨᱟᱹ ᱪᱤᱠᱟᱹᱭᱮᱫᱟᱭ? ᱦᱩᱭᱱᱟ? ᱵᱟᱰᱟᱭ ᱜᱮ ᱩᱱᱤ ᱟᱨ ᱢᱤᱫ ᱡᱟᱭᱜᱟ ᱪᱟᱞᱟᱜ ᱟᱭ ᱱᱟ᱾ ᱵᱩᱡᱷᱟᱹᱣ ᱧᱟᱢ ᱠᱟᱹᱫᱟᱹᱧ᱾ ᱟᱨ ᱢᱤᱫᱴᱮᱱ? ᱟᱭ, ᱵᱟᱰᱟᱭ ᱜᱮ ᱩᱱᱤ᱾ ᱦᱩᱭᱱᱟ? ᱪᱚᱞᱚ᱾ ᱪᱚᱞᱚ᱾ ᱫᱟᱫᱟ ᱥᱟᱵ ᱢᱮ᱾ ᱟᱢᱟᱜ ᱫᱚ ᱚᱲᱟᱜ ᱫᱩᱣᱟᱹᱨ ᱠᱚ ᱵᱟᱹᱱᱩᱜ ᱛᱟᱢᱟ ᱥᱮ? ᱠᱷᱟᱹᱞᱤ ᱟᱞᱮ ᱚᱲᱟᱜ ᱨᱮᱜᱮ ᱦᱤᱡᱩᱜ ᱠᱟᱱᱟᱢ? ᱢᱤᱫ ᱛᱷᱟᱢᱟ ᱢᱮᱱᱟ᱾ ᱱᱚᱣᱟ ᱧᱮᱞ ᱫᱟᱲᱮᱭᱟᱜ ᱠᱟᱱᱟ ᱯᱮ, ᱱᱤᱛᱚᱜ ᱨᱩᱣᱟᱹᱲ ᱦᱩᱭᱱᱟ᱾ ᱟᱨ ᱪᱮᱫ ᱞᱟᱹᱭᱟᱹᱧ, ᱢᱤᱫᱴᱟᱝ ᱯᱟᱨᱥᱚᱱᱟᱞ ᱠᱟᱹᱢᱤ ᱛᱟᱦᱮᱸ ᱞᱮᱱᱟ, ᱚᱱᱟ ᱠᱷᱟᱹᱛᱤᱨ ᱜᱮ ᱵᱟᱱᱟ ᱦᱚᱲ ᱢᱮᱥᱟ ᱠᱟᱛᱮ ᱜᱮ ᱪᱟᱞᱟᱣ ᱞᱮᱱᱟᱞᱤᱧ᱾ ᱛᱚ ᱠᱟᱹᱢᱤ ᱠᱚ ᱦᱩᱭ ᱵᱟᱲᱟ ᱠᱟᱛᱮ, ᱨᱩᱣᱟᱹᱲ ᱠᱟᱛᱮ, ᱱᱤᱛᱚᱜ ᱫᱚ ᱤᱧ ᱪᱮᱧᱡᱽ ᱯᱷᱮᱧᱡᱽ ᱠᱟᱛᱮ, ᱢᱟᱱᱮ ᱯᱷᱨᱮᱥ ᱵᱟᱲᱟ ᱠᱟᱛᱮ, ᱤᱧ ᱢᱟ ᱦᱮᱱᱟᱝ ᱨᱮᱜᱮ ᱛᱩᱯᱩ ᱞᱮᱱᱟᱹᱧ᱾ ᱛᱚ ᱯᱷᱨᱮᱥ ᱵᱟᱲᱟ ᱠᱟᱛᱮ ᱱᱤᱛᱚᱜ ᱫᱩᱲᱩᱵ ᱟᱠᱟᱱᱟᱹᱧ ᱟᱨ ᱥᱳᱱᱟ ᱫᱚ ᱱᱤᱛᱚᱜ ᱵᱚᱞᱚ ᱟᱠᱟᱱᱟᱭ ᱵᱟᱛᱷᱨᱩᱢ᱾ ᱟᱨ ᱪᱮᱫ ᱪᱤᱠᱟᱹᱭᱟᱹᱧ, ᱵᱷᱟᱵᱤ ᱠᱤᱧ ᱤᱧ ᱜᱮ ᱮᱠᱞᱟ ᱜᱮ ᱥᱴᱟᱨᱴ ᱦᱟᱛᱟᱲ ᱞᱮᱜᱤᱧ, ᱩᱱᱤ ᱩᱰᱩᱠ ᱞᱮᱠᱷᱟᱱ ᱛᱟᱨᱯᱚᱨ ᱡᱚᱭᱮᱱ ᱟᱭ ᱱᱟᱦᱟᱜ᱾ ᱛᱚ ᱫᱮᱠᱷᱤ ᱱᱤᱛᱚᱜ ᱪᱚᱸᱫᱟᱭᱟᱹᱧ, ᱪᱮᱫ ᱪᱚᱸᱫᱟᱭᱟᱹᱧ᱾ ᱛᱮᱦᱮᱧ ᱵᱷᱟᱵᱤ ᱠᱟᱹᱧ ᱠᱟᱹᱴᱤᱡ ᱡᱤᱞ ᱥᱚᱲᱮ ᱛᱮᱭᱟᱨᱟᱹᱧ᱾ ᱛᱚ ᱟᱹᱰᱤ ᱫᱤᱱ ᱦᱩᱭᱱᱟ ᱵᱟᱝ ᱵᱮᱱᱟᱣ ᱠᱟᱹᱧ, ᱟᱨ ᱦᱮᱡ ᱠᱟᱛᱮ ᱩᱱᱟᱹᱜ ᱵᱮᱥ ᱞᱮᱠᱟ ᱵᱟᱝ ᱮᱢᱟᱭ ᱠᱟᱹᱱᱟᱹᱧ᱾ ᱴᱷᱤᱠ ᱜᱮᱭᱟ, ᱟᱹᱰᱤ ᱫᱤᱱ ᱦᱩᱭᱱᱟ ᱡᱤᱞ ᱥᱚᱲᱮ᱾ ᱛᱚ ᱟᱹᱰᱤ ᱫᱤᱱ ᱠᱷᱚᱱ ᱞᱟᱹᱭᱮᱫᱼᱟᱭ ᱡᱤᱞ ᱥᱚᱲᱮ ᱡᱚᱢᱟᱹᱧ, ᱡᱤᱞ ᱥᱚᱲᱮ ᱡᱚᱢᱟᱹᱧ᱾ ᱛᱚ ᱛᱮᱦᱮᱧ ᱛᱮᱭᱟᱨᱟᱹᱧ ᱡᱤᱞ ᱥᱚᱲᱮ᱾ ᱟᱨ ᱪᱮᱞᱮ ᱛᱮᱦᱮᱧ ᱟᱹᱰᱤᱜᱟᱱ ᱠᱟᱹᱢᱤ ᱢᱮᱱᱟᱜ ᱛᱤᱧᱟᱹ, ᱚᱱᱟ ᱠᱷᱟᱹᱛᱤᱨ ᱱᱚᱣᱟ ᱯᱨᱚᱥᱮᱥᱴᱟ ᱵᱟᱝ ᱫᱮᱠᱷᱟᱭᱮᱫ ᱯᱮᱭᱟᱹᱧ᱾ ᱟᱨ ᱟᱹᱰᱤᱜᱟᱱ ᱦᱚᱲ ᱦᱚᱭᱛᱳ ᱵᱟᱰᱟᱭ ᱜᱮᱭᱟ ᱯᱮ ᱪᱮᱠᱟ ᱵᱮᱱᱟᱣ ᱜᱮᱭᱟ ᱠᱚ, ᱛᱟᱣ ᱤᱧ ᱢᱤᱫ ᱫᱤᱱ ᱥᱮᱭᱟᱨ ᱯᱮᱭᱟᱹᱧ ᱱᱟᱦᱟᱜ ᱱᱚᱣᱟ ᱡᱤᱞ ᱥᱚᱲᱮ ᱨᱮᱱᱟᱜ ᱨᱮᱥᱤᱯᱤ᱾ ᱛᱚ ᱥᱴᱟᱨᱴ ᱞᱟᱹᱜᱤᱫ ᱟᱨᱠᱤ᱾ ᱪᱤᱠᱟᱹᱭᱮᱫᱼᱟ ᱠᱚ ᱚᱸᱰᱮ ᱫᱚ? ᱚᱸᱰᱮ ᱡᱷᱚᱨᱠᱟ ᱦᱟᱱᱛᱮ ᱨᱮ ᱟᱹᱰᱤᱜᱟᱱ ᱟᱹᱰᱤᱜᱟᱱ ᱥᱩᱠᱨᱤ ᱠᱚ ᱤᱫᱤᱭᱮᱫᱼᱟ ᱠᱚ, ᱢᱟᱱᱮ ᱟᱹᱰᱤ ᱥᱟᱺᱜᱤᱧᱚᱜ ᱠᱟᱱᱟ, ᱵᱟᱝᱠᱷᱟᱱ ᱫᱮᱠᱷᱟ ᱯᱮᱭᱟᱹᱧ ᱦᱩᱱᱟᱹᱝ᱾ ᱢᱟᱱᱮ ᱥᱩᱠᱨᱤ ᱢᱟᱱᱮ ᱜᱩᱯᱤ ᱤᱫᱤᱭᱮᱫ ᱠᱚᱣᱟ ᱠᱚ ᱥᱮ ᱪᱮᱫ? ᱦᱟᱯᱮ ᱫᱮᱠᱷᱟᱭᱮᱫ ᱯᱮᱭᱟᱹᱧ, ᱡᱩᱢ ᱠᱟᱛᱮ ᱫᱮᱠᱷᱟᱭᱮᱫ ᱯᱮᱭᱟᱹᱧ ᱡᱩᱫᱤ ᱧᱮᱞᱚᱜ ᱠᱟᱱᱟ ᱛᱚ᱾ ᱦᱟᱯᱮ᱾ ᱚᱸᱰᱮ ᱧᱮᱞ ᱫᱟᱲᱮᱭᱟᱜ ᱠᱟᱱᱟ ᱯᱮ ᱛᱤᱱᱟᱹᱜ ᱜᱟᱱ ᱥᱩᱠᱨᱤ, ᱵᱟᱯᱨᱮ, ᱵᱟᱝ ᱧᱮᱞᱚᱜ ᱠᱟᱱᱟ᱾ ᱵᱟᱯᱨᱮ, ᱟᱹᱰᱤ ᱜᱟᱱ ᱢᱤᱫ ᱡᱷᱟᱸᱠ, ᱩᱱᱠᱩ ᱯᱩᱨᱟᱹ ᱢᱟᱱᱮ ᱞᱟᱴᱟ ᱞᱟᱴᱟ ᱛᱮᱜᱮ ᱦᱤᱡᱩᱜ ᱠᱟᱱᱟ ᱠᱚ᱾ ᱤᱧ ᱦᱚᱸ ᱧᱮᱞᱛᱮ ᱯᱩᱨᱟᱹ ᱥᱚᱠᱴ ᱩᱛᱟᱹᱨᱮᱱᱟᱹᱧ, ᱵᱟᱯᱨᱮ, ᱩᱱᱟᱹᱜ ᱜᱟᱱ ᱪᱤᱠᱟᱹᱭᱟᱠᱚ? ᱫᱟᱞ ᱫᱟᱞ ᱛᱮ ᱤᱫᱤᱭᱮᱫ ᱠᱚᱣᱟ ᱠᱚ᱾ ᱩᱱᱤ ᱢᱤᱫᱴᱟᱝ ᱦᱟᱯᱟ ᱥᱟᱵ ᱟᱠᱟᱭ ᱟᱨ ᱯᱟᱹᱪᱷᱞᱟᱹ ᱨᱮ ᱢᱤᱫᱴᱟᱝ ᱦᱟᱯᱟ ᱥᱟᱵ ᱟᱠᱟᱭ᱾ ᱧᱮᱞ ᱯᱮ, ᱱᱤᱛᱚᱜ ᱧᱮᱞ ᱯᱮ ᱪᱮᱠᱟ, ᱵᱟᱯᱨᱮ, ᱪᱟᱥ ᱟᱠᱟᱫ ᱠᱚ ᱯᱟᱪᱮᱫ᱾ ᱥᱳᱱᱟ, ᱧᱮᱞ ᱠᱟᱱᱮᱢ, ᱦᱤᱡᱩᱜ ᱢᱮ, ᱢᱤᱫᱴᱮᱡ ᱡᱤᱱᱤᱥ ᱛᱟ᱾ ᱥᱳᱱᱟ, ᱥᱳᱱᱟ ᱫᱚ ᱵᱟᱛᱷᱨᱩᱢ ᱵᱚᱞᱚ ᱟᱠᱟᱱᱟᱭ, ᱵᱟᱭ ᱟᱸᱡᱚᱢ ᱧᱟᱢᱮᱫᱟᱭ, ᱵᱟᱝᱠᱷᱟᱱ ᱦᱮᱡ ᱠᱚᱜᱼᱟᱭ᱾ ᱵᱟᱯᱨᱮ, ᱛᱤᱱᱟᱹᱜ ᱥᱮᱬᱟ ᱥᱮᱬᱟ, ᱵᱟᱯᱨᱮ᱾ ᱵᱮᱪᱟᱨᱟ ᱩᱱᱠᱩ ᱥᱩᱠᱨᱤ ᱚᱠᱟᱨᱮ ᱪᱟᱞᱟᱜ ᱟᱠᱚ? ᱡᱷᱚᱛᱚ ᱢᱟ ᱚᱲᱟᱜ ᱫᱩᱣᱟᱹᱨ ᱛᱮ ᱯᱮᱨᱮᱡ ᱮᱱᱟ, ᱩᱱᱠᱩ ᱞᱟᱹᱜᱤᱫ ᱢᱟ ᱵᱤᱨ ᱠᱚ ᱞᱟᱴᱟ ᱠᱚ ᱪᱮᱫ ᱦᱚᱸ ᱵᱟᱹᱱᱩᱜᱼᱟ, ᱚᱠᱟᱨᱮ ᱪᱟᱞᱟᱜ ᱟᱠᱚ? ᱛᱚ ᱱᱚᱰᱮ ᱠᱟᱹᱴᱤᱡ ᱪᱩᱞᱩᱝ ᱯᱷᱟᱸᱠᱟ ᱮᱨᱤᱭᱟ ᱢᱮᱱᱟᱜᱼᱟ ᱱᱚᱣᱟ ᱥᱟᱢᱟᱝ ᱨᱮ, ᱚᱸᱰᱮ ᱜᱮ ᱦᱤᱡᱩᱜ ᱜᱮᱭᱟ ᱠᱚ᱾ ᱩᱱᱠᱩ ᱧᱮᱞ ᱠᱟᱛᱮ ᱤᱧᱟᱹᱜ ᱠᱟᱹᱢᱤ ᱵᱟᱹᱱᱩᱜ ᱛᱤᱧᱟᱹ, ᱪᱟᱞᱟᱜ ᱞᱟᱹᱜᱤᱫ ᱤᱧ, ᱟᱯᱮ ᱦᱚᱸ ᱠᱟᱹᱴᱤᱡ ᱪᱩᱞᱩᱝ ᱫᱮᱠᱷᱟ ᱠᱮᱫ ᱠᱚᱣᱟ ᱯᱮᱭᱟᱹᱧ᱾ ᱱᱤᱛᱚᱜ ᱤᱧ ᱪᱟᱞᱟᱜ ᱞᱟᱹᱜᱤᱫ, ᱠᱟᱹᱢᱤ ᱠᱚ ᱢᱮᱱᱟᱜ ᱛᱤᱧᱟᱹ, ᱫᱟᱠᱟ ᱠᱚ ᱩᱛᱩ ᱠᱚ ᱤᱥᱤᱱᱟᱹᱧ᱾ ᱛᱚ ᱤᱱᱟᱹᱜ ᱜᱮ ᱧᱮᱞ ᱯᱮ᱾ ᱦᱮᱸ, ᱱᱤᱛᱚᱜ ᱧᱮᱞ ᱫᱟᱲᱮᱭᱟᱜ ᱯᱮ, ᱛᱤᱠᱤᱱ ᱴᱟᱭᱤᱢ, 1ᱴᱟ ᱵᱟᱡᱟᱜ ᱠᱟᱱᱟ, ᱡᱚᱢ ᱫᱩᱲᱩᱵ ᱟᱠᱟᱱᱟᱹᱧ᱾ ᱱᱚᱜᱼᱚ ᱱᱟ ᱠᱷᱟᱹᱛᱤᱨ ᱛᱮ ᱦᱮᱡ ᱮᱱᱟᱹᱧ᱾ ᱟᱨ ᱢᱤᱫᱴᱤᱡ ᱥᱴᱳᱨᱤ ᱱᱚᱝᱠᱟ ᱜᱮ ᱩᱭᱦᱟᱹᱨ ᱧᱟᱢ ᱠᱮᱫ, ᱡᱤᱞ ᱥᱚᱲᱮ᱾ ᱮᱠᱪᱩᱭᱮᱞᱤ ᱜᱤᱫᱽᱨᱟᱹ ᱡᱚᱠᱷᱟ ᱟᱭᱳ ᱛᱟᱠᱚ ᱠᱤ ᱱᱚᱝᱠᱟ ᱞᱮ ᱵᱚᱸᱜᱟ ᱵᱩᱨᱩ ᱟᱹᱛᱩ ᱨᱮ ᱡᱮᱛᱮ ᱦᱩᱭᱩᱜ ᱜᱮᱭᱟ, ᱛᱚ ᱡᱤᱞ ᱥᱚᱲᱮ ᱚᱱᱟ ᱴᱟᱭᱤᱢ ᱨᱮ ᱡᱚᱢ ᱜᱮᱭᱟᱞᱮ᱾ ᱛᱚ ᱚᱱᱟ ᱴᱟᱭᱤᱢ ᱨᱮ ᱪᱮᱫ ᱢᱟᱥᱮ ᱡᱮᱛᱮ ᱵᱚᱸᱜᱟ ᱵᱩᱨᱩ ᱨᱮ ᱠᱚᱨᱟᱣ ᱜᱮᱭᱟ ᱠᱚ, ᱚᱱᱟ ᱨᱮᱢᱟ ᱥᱩᱱᱩᱢ ᱯᱷᱩᱱᱩᱢ ᱪᱮᱫ ᱦᱚᱸ ᱵᱟᱠᱚ ᱢᱮᱥᱟᱭ ᱜᱮᱭᱟ ᱠᱚ᱾ ᱛᱚ ᱚᱱᱟ ᱨᱮᱱᱟᱜ ᱢᱤᱫᱴᱤᱡ ᱥᱣᱟᱫ, ᱢᱟᱱᱮ ᱴᱮᱥᱴ ᱠᱤ ᱪᱟᱠᱷᱟ ᱠᱤ ᱡᱳ, ᱢᱟᱱᱮ ᱪᱮᱫ ᱞᱟᱹᱭ ᱜᱮᱭᱟ ᱠᱚ, ᱥᱣᱟᱫᱚ ᱩᱲᱤᱭᱟᱹ ᱛᱮ ᱞᱟᱹᱭ ᱜᱮᱭᱟ ᱠᱚ, ᱟᱞᱜᱟ ᱜᱮ ᱢᱤᱫᱴᱤᱡ ᱛᱟᱦᱮᱱ ᱜᱮᱭᱟ᱾ ᱛᱚ ᱚᱱᱟᱜᱮ ᱪᱮᱫ ᱞᱟᱹᱭ ᱜᱮᱭᱟ ᱠᱚ, ᱟᱹᱰᱤ ᱫᱤᱱ ᱯᱚᱨᱮ ᱡᱮᱛᱮ ᱯᱨᱚᱛᱷᱚᱢ ᱱᱟᱣᱟ ᱱᱟᱣᱟ ᱵᱟᱯᱞᱟ ᱞᱤᱱᱟᱹᱧ, ᱢᱤᱫ ᱡᱟᱠᱷᱟ ᱡᱚᱢ ᱞᱮᱜᱼᱤᱧ᱾ ᱛᱟᱨᱯᱚᱨᱮ ᱱᱚᱛᱮ ᱨᱮ ᱦᱮᱡ ᱯᱚᱨᱮ ᱟᱫᱚ ᱟᱹᱰᱤ ᱠᱚᱢ ᱜᱮ ᱡᱚᱢ ᱠᱮᱜᱼᱤᱧ, ᱴᱟᱭᱢᱤᱝ ᱵᱟᱝ ᱦᱩᱭᱩᱜ ᱜᱮᱭᱟ, ᱵᱮᱱᱟᱣ ᱞᱟᱹᱜᱤᱫ ᱵᱟᱝ ᱦᱩᱭᱩᱜ ᱜᱮᱭᱟ᱾ ᱛᱚ ᱛᱮᱦᱮᱧ ᱟᱹᱰᱤ ᱫᱤᱱ ᱯᱚᱨᱮ ᱤᱧᱟᱹᱜ ᱢᱚᱱᱮ ᱨᱮᱱᱟᱜ ᱠᱟᱛᱷᱟ ᱢᱤᱫ ᱦᱚᱲ ᱵᱩᱡᱷᱟᱹᱣ ᱠᱮᱜᱼᱟᱭ, ᱛᱚ ᱩᱱᱤ ᱵᱮᱱᱟᱣ ᱟᱹᱫᱤᱧᱟᱭ᱾ ᱛᱚ ᱚᱱᱟ ᱠᱷᱟᱹᱛᱤᱨ ᱛᱮ ᱤᱧ ᱦᱚᱸ ᱵᱷᱟᱹᱵᱤ ᱠᱮᱜᱼᱤᱧ, ᱪᱚᱞᱚ ᱢᱤᱫ ᱡᱟᱠᱷᱟ ᱟᱯᱮ ᱫᱮᱠᱷᱟᱣ ᱟᱯᱮᱭᱟᱹᱧ ᱡᱮ ᱡᱤᱞ ᱥᱚᱲᱮ ᱨᱮᱱᱟᱜ ᱪᱮᱫ, ᱡᱚᱛᱚ ᱦᱚᱲ ᱯᱨᱟᱭ ᱡᱚᱢ ᱟᱠᱟᱫ ᱯᱮ, ᱡᱮᱛᱮ ᱟᱵᱚ ᱥᱟᱱᱛᱟᱲ ᱦᱚᱲ ᱯᱨᱟᱭ ᱛᱚ ᱡᱤᱞ ᱥᱚᱲᱮ ᱱᱤᱦᱟᱹᱛᱤ ᱡᱚᱢ ᱠᱟᱜᱼᱟ ᱵᱚᱱ, ᱡᱚᱢ ᱟᱠᱟᱫ ᱯᱮ, ᱤᱧ ᱡᱮᱛᱮ ᱵᱟᱲᱟᱭ ᱜᱤᱧ ᱡᱚᱛᱚ ᱦᱚᱲ ᱡᱚᱢ ᱟᱠᱟᱫ ᱯᱮ᱾ ᱛᱚ ᱱᱚᱣᱟ ᱵᱤᱥᱚᱭ ᱨᱮ ᱡᱟᱹᱥᱛᱤ ᱤᱧ ᱵᱟᱝ ᱮᱠᱥᱯᱞᱮᱱᱤᱧ᱾ ᱡᱩᱫᱤ ᱦᱚᱸ ᱚᱠᱚᱭ ᱡᱩᱫᱤ ᱵᱟᱯᱮ ᱵᱟᱲᱟᱭ ᱟᱠᱟᱫ ᱯᱮ, ᱵᱷᱤᱰᱤᱭᱳ ᱱᱩᱭ ᱢᱮᱛᱟᱧ ᱛᱤᱥ ᱵᱟᱠᱷᱟᱱ ᱵᱮᱱᱟᱭᱟ ᱚᱱᱟ ᱡᱤᱞ ᱥᱚᱲᱮ ᱯᱨᱚᱥᱮᱥ, ᱱᱩᱭᱟᱜ ᱡᱤᱞ ᱯᱨᱚᱥᱮᱥ ᱪᱮᱫᱠᱟ, ᱟᱯᱮᱭᱟᱜ ᱦᱚᱸ ᱡᱤᱞ ᱥᱚᱲᱮ ᱪᱮᱫᱠᱟ᱾ ᱱᱚᱣᱟ ᱨᱚᱲ ᱨᱚᱲ ᱛᱮ ᱤᱧᱟᱹᱜ ᱩᱞᱤ ᱫᱟᱜ ᱠᱚ ᱩᱫ ᱦᱩᱭ ᱠᱮᱜᱼᱤᱧ᱾ ᱛᱚ ᱵᱩᱡᱷᱟᱹᱣ ᱫᱟᱲᱮᱭᱟᱜ ᱯᱮ ᱤᱧ ᱛᱤᱱᱟᱹᱜ ᱮᱠᱥᱟᱭᱤᱴᱢᱮᱱᱴ ᱨᱮ ᱢᱤᱱᱟᱹᱧᱟ ᱡᱤᱞ ᱥᱚᱲᱮ ᱡᱚᱢ ᱞᱟᱹᱜᱤᱫ᱾ ᱟᱨ ᱪᱮᱫ ᱞᱟᱹᱭ ᱜᱮᱭᱟ ᱠᱚ, ᱵᱚᱸᱜᱟ ᱨᱮᱢᱟ ᱡᱚᱛᱚ ᱦᱚᱲ ᱧᱮᱞ ᱟᱠᱟᱫ ᱯᱮ, ᱛᱟ ᱦᱚᱸ ᱫᱮᱠᱷᱟ ᱫᱟᱲᱮᱭᱟᱜ ᱯᱮ, ᱧᱮᱞ ᱛᱟᱵᱚᱱ ᱯᱮ᱾ ᱟᱥᱟᱭᱟᱹᱧ ᱩᱞᱤ ᱫᱟᱜ ᱠᱚ ᱟᱞᱚ ᱯᱮ ᱡᱚᱨᱚᱭᱟ᱾ ᱱᱚᱜᱼᱚᱭ ᱧᱮᱞ ᱫᱟᱲᱮᱭᱟᱜᱼᱟ ᱯᱮ ᱡᱤᱞ ᱥᱚᱲᱮ ᱛᱟᱹᱞᱤᱧ, ᱫᱮᱥᱤ, ᱯᱩᱨᱟᱹ ᱥᱟᱱᱛᱟᱲ ᱢᱚᱛᱚ ᱨᱮ ᱦᱩᱭ ᱟᱠᱟᱱᱟ᱾ ᱥᱟᱱᱛᱟᱲ ᱜᱮ ᱵᱮᱱᱟᱣ ᱜᱮᱭᱟ ᱠᱚ ᱡᱤᱞ ᱥᱚᱲᱮ, ᱟᱞᱜᱟ ᱦᱚᱲ ᱫᱚ ᱵᱮᱱᱟᱣ ᱜᱮᱭᱟ ᱠᱚ, ᱩᱱᱠᱩᱣᱟᱜ ᱫᱚ ᱠᱷᱤᱪᱲᱤ ᱞᱟᱹᱭ ᱜᱮᱭᱟ ᱠᱚ᱾ ᱟᱨ ᱱᱟᱹᱭ ᱫᱚ ᱨᱟᱸᱫᱷᱩᱱᱤ᱾ ᱱᱚᱣᱟ ᱫᱚ ᱟᱯᱮ ᱡᱚᱛᱚ ᱦᱚᱲ ᱞᱟᱹᱜᱤᱫ, ᱡᱚᱢ ᱯᱮ᱾ ᱩᱞᱤ ᱫᱟᱜ ᱠᱚ ᱚᱰᱚᱠ ᱦᱚᱪᱚ ᱠᱚᱣᱟᱢ ᱱᱟᱦᱟᱜ ᱟᱯᱮ᱾ ᱚᱱᱟᱜᱮ ᱫᱮᱠᱷᱟᱣ ᱟᱯᱮ ᱠᱟᱱ ᱛᱟᱦᱮᱱᱟ ᱡᱮ ᱡᱤᱞ ᱥᱚᱲᱮ ᱨᱮᱱᱟᱜ ᱪᱮᱫᱠᱟ ᱥᱣᱟᱫᱚ᱾ ᱟᱨ ᱡᱷᱚᱛᱚ ᱦᱚᱲ ᱢᱟ ᱡᱚᱢ ᱟᱠᱟᱫ ᱯᱮ, ᱤᱧ ᱡᱮᱛᱮ ᱜᱮ ᱵᱟᱲᱟᱭ ᱜᱤᱭᱟᱹᱧ, ᱟᱵᱚ ᱥᱟᱱᱛᱟᱲ ᱤᱭᱟᱹ ᱨᱮᱫᱚ ᱡᱷᱚᱛᱚ ᱦᱚᱲ ᱡᱚᱢ ᱦᱩᱭ ᱟᱠᱟᱫ ᱠᱚ ᱚᱞᱢᱳᱥᱴ᱾ ᱚᱱᱟᱜᱮ ᱟᱯᱮ ᱦᱚᱸ ᱛᱤᱥᱚᱜ ᱡᱚᱢ ᱛᱟᱵᱚᱱ ᱯᱮ, ᱡᱩᱫᱤ ᱵᱟᱯᱮ ᱡᱚᱢ ᱟᱠᱟᱫ ᱯᱮ ᱱᱤᱦᱟᱹᱛ ᱴᱨᱟᱭ ᱛᱟᱵᱚᱱ ᱯᱮ᱾ ᱪᱮᱫ ᱞᱟᱹᱭ ᱜᱮᱭᱟ ᱠᱚ, ᱤᱧ ᱟᱹᱰᱤ ᱫᱤᱱ ᱯᱚᱨᱮ ᱱᱚᱣᱟ ᱠᱚ ᱡᱚᱢ ᱤᱧ ᱛᱚ, ᱪᱮᱫ ᱞᱟᱹᱭ ᱜᱮᱭᱟ ᱠᱚ, ᱚᱱᱟ ᱠᱷᱟᱹᱛᱤᱨ ᱛᱮ ᱢᱤᱫ ᱡᱚᱠᱷᱟ ᱢᱤᱫ ᱡᱚᱠᱷᱟ ᱢᱚᱱᱮ ᱦᱩᱭᱩᱜ ᱜᱮᱭᱟ ᱡᱮ ᱥᱮᱭᱟᱨᱟᱹᱧ᱾ ᱟᱨ ᱨᱟᱸᱫᱷᱩᱱᱤ ᱛᱤᱧ ᱢᱟ ᱢᱮᱱᱟᱭ ᱛᱤᱧᱟ, ᱫᱚᱢᱮ ᱜᱮ ᱪᱚᱨᱚᱠ ᱜᱮ ᱵᱮᱱᱟᱜᱼᱟ, ᱠᱷᱟᱹᱞᱤ ᱞᱟᱡ ᱠᱚ ᱚᱰᱚᱠ ᱦᱩᱭ ᱪᱟᱵᱟ ᱛᱤᱧᱟ᱾ ᱦᱮᱞᱟ, ᱰᱮᱞᱤ ᱵᱷᱟᱹᱵᱤ ᱤᱧ ᱰᱟᱭᱮᱴᱤᱧ, ᱰᱟᱭᱮᱴᱤᱧ, ᱵᱟᱭ ᱰᱟᱭᱮᱴ ᱦᱚᱪᱚᱧ ᱠᱟᱱᱟᱭ᱾ ᱟᱨ ᱠᱷᱟᱹᱞᱤ ᱱᱚᱝᱠᱟ ᱵᱮᱥ ᱵᱮᱥ ᱡᱚᱢ ᱦᱚᱪᱚ ᱞᱮᱠᱷᱟᱱ ᱢᱟ ᱚᱠᱚᱭ ᱱᱟᱦᱟᱜ ᱰᱟᱭᱮᱴᱟᱭ᱾ ᱛᱚ ᱡᱟᱹᱥᱛᱤ ᱵᱟᱹᱞᱤᱧ ᱫᱮᱨᱤᱭᱟᱞᱤᱧ, ᱡᱚᱢ ᱩᱛᱟᱹᱨ ᱞᱟᱹᱜᱤᱫ ᱤᱧ ᱯᱩᱨᱟᱹ ᱩᱞᱤ ᱫᱟᱜ ᱠᱚ ᱵᱟᱨ ᱵᱟᱨ ᱧᱩᱨᱩᱜ ᱠᱟᱱ ᱛᱤᱧᱟ, ᱛᱚ ᱤᱧ ᱟᱫᱚ ᱵᱟᱝ ᱥᱟᱦᱟᱣ ᱫᱟᱲᱮᱭᱟᱜ ᱠᱟᱹᱱᱟᱹᱧ᱾ ᱫᱮᱠ, ᱡᱚᱢ ᱯᱚᱨᱮ ᱫᱮᱠᱷᱟᱣ ᱟᱯᱮ ᱠᱟᱹᱱᱟᱹᱧ᱾